ᱟᱥᱟᱢ ᱯᱚᱱᱚᱛ ᱪᱤᱨᱟᱝ ᱦᱚᱱᱚᱛ ᱫᱮᱵᱚᱥᱨᱤ ᱮᱞᱟᱠᱟ ᱨᱮᱭᱟᱜ ᱱᱤᱡᱽᱨᱟ ᱱᱟᱹᱭ ᱛᱟᱞᱟᱨᱮ ᱢᱤᱫᱴᱟᱝ ᱤᱞᱮᱠᱴᱨᱤᱠ ᱴᱟᱣᱟᱨ ᱧᱩᱨ ᱟᱠᱟᱱᱟ᱾ ᱚᱱᱟ ᱠᱷᱟᱹᱛᱤᱨ ᱚᱱᱟ ᱴᱚᱴᱷᱟ ᱨᱮᱱ ᱢᱟᱹᱱᱢᱤ ᱟᱹᱰᱤ ᱵᱚᱛᱚᱨ ᱨᱮ ᱢᱮᱱᱟᱜ ᱟᱠᱟᱫ ᱠᱚᱣᱟ᱾ ᱱᱤᱛ ᱜᱷᱚᱴᱚᱱ ᱴᱷᱟᱶ ᱨᱮᱠᱚ ᱥᱮᱴᱮᱨ ᱟᱠᱟᱱᱟ ᱤᱞᱮᱠᱴᱨᱤᱠ ᱤᱧᱡᱤᱱᱤᱭᱟᱨ ᱟᱨ ᱠᱟᱹᱢᱤᱭᱟᱱ ᱠᱚ᱾ ᱚᱱᱟ ᱤᱞᱮᱠᱴᱨᱤᱠ ᱴᱟᱣᱟᱨ ᱱᱟᱹᱭ ᱨᱮᱭᱟᱜ ᱫᱟᱜ ᱠᱷᱚᱱ ᱚᱪᱚᱜ ᱠᱟᱛᱮ ᱩᱥᱩᱞ ᱴᱷᱟᱶ ᱨᱮ ᱵᱤᱫ ᱨᱮᱭᱟᱜ ᱠᱚ ᱠᱩᱨᱩᱢᱩᱴᱩᱭᱮᱫᱟ ᱱᱤᱛ᱾ ᱵᱟᱲᱟᱭᱚᱜ ᱠᱟᱱᱟ, ᱵᱷᱩᱴᱟᱱ ᱨᱮ ᱟᱹᱰᱤ ᱡᱟᱹᱥᱛᱤ ᱫᱟᱜ ᱡᱟᱹᱲᱤ ᱠᱷᱟᱹᱛᱤᱨ ᱚᱱᱟ ᱴᱚᱴᱷᱟ ᱨᱮᱭᱟᱜ ᱫᱟᱜ ᱱᱤᱡᱽᱨᱟ ᱱᱟᱹᱭ ᱨᱮᱠᱚ ᱟᱲᱟᱜ ᱠᱮᱫ ᱛᱮ ᱪᱤᱨᱟᱝ ᱦᱚᱱᱚᱛ ᱫᱮᱣᱥᱨᱤ ᱮᱞᱟᱠᱟ ᱨᱮᱭᱟᱜ ᱱᱤᱡᱽᱨᱟ ᱱᱟᱹᱭ ᱛᱟᱞᱟᱨᱮ ᱚᱱᱟ ᱤᱞᱮᱠᱴᱨᱤᱠ ᱴᱟᱣᱟᱨ ᱧᱩᱨ ᱟᱠᱟᱱᱟ᱾ ᱠᱤᱪᱷᱩ ᱫᱤᱱ ᱢᱟᱲᱟᱝ ᱠᱷᱚᱱ ᱫᱤᱥᱚᱢ ᱨᱮᱭᱟᱜ ᱟᱹᱰᱤ ᱜᱟᱱ ᱦᱚᱱᱚᱛ ᱯᱚᱱᱚᱛ ᱨᱮ ᱦᱩᱰᱩᱨ ᱵᱤᱡᱽᱞᱤ ᱥᱟᱶᱛᱮ ᱟᱹᱰᱤ ᱡᱟᱹᱥᱛᱤ ᱫᱟᱜ ᱡᱟᱹᱲᱤ ᱦᱩᱭᱩᱜ ᱠᱟᱱᱟ ᱟᱨ ᱚᱱᱟ ᱫᱟᱜ ᱡᱟᱹᱲᱤ ᱛᱮᱜᱮ ᱢᱟᱹᱱᱢᱤ ᱠᱚᱣᱟᱜ ᱚᱲᱟᱜ ᱫᱩᱣᱟᱹᱨ ᱠᱷᱚᱱ ᱮᱛᱚᱦᱚᱵ ᱠᱟᱛᱮ ᱫᱟᱨᱮ, ᱤᱞᱮᱠᱴᱨᱤᱠ ᱯᱳᱞ ᱟᱨ ᱤᱞᱮᱠᱴᱨᱤᱠ ᱴᱟᱣᱟᱨ ᱠᱚᱦᱚᱸ ᱨᱟᱹᱯᱩᱫ ᱧᱩᱨ ᱪᱟᱵᱟ ᱟᱠᱟᱱᱟ᱾ ᱚᱱᱟ ᱠᱷᱟᱹᱛᱤᱨ ᱢᱟᱹᱱᱢᱤ ᱠᱚᱫᱚ ᱮᱠᱟᱞ ᱛᱮᱜᱮ ᱟᱹᱰᱤ ᱛᱮᱫ ᱜᱮ ᱦᱚᱨᱚᱵᱚᱨᱚ ᱨᱮᱠᱚ ᱯᱟᱲᱟᱣ ᱟᱠᱟᱱᱟ᱾ ᱴᱷᱤᱠ ᱚᱱᱠᱟ ᱜᱮ ᱟᱨ ᱢᱤᱫ ᱪᱤᱛᱟᱹᱨ ᱧᱮᱞ ᱧᱟᱢ ᱟᱠᱟᱱᱟ ᱟᱥᱟᱢ ᱯᱚᱱᱚᱛ ᱪᱤᱨᱟᱝ ᱦᱚᱱᱚᱛ ᱫᱮᱣᱥᱨᱤ ᱮᱞᱟᱠᱟ ᱨᱮᱭᱟᱜ ᱱᱤᱡᱽᱨᱟ ᱱᱟᱹᱭ ᱛᱟᱞᱟᱨᱮ ᱢᱤᱫᱴᱟᱝ ᱤᱞᱮᱠᱴᱨᱤᱠ ᱴᱟᱣᱟᱨ ᱠᱷᱩᱱᱴᱤ ᱵᱷᱤᱸᱫᱟᱹᱲ ᱧᱩᱨ ᱟᱠᱟᱱᱟ᱾ ᱚᱱᱟ ᱠᱷᱟᱹᱛᱤᱨ ᱚᱱᱟ ᱴᱚᱴᱷᱟ ᱨᱮᱱ ᱢᱟᱹᱱᱢᱤ ᱠᱚᱣᱟᱜ ᱢᱮᱫ ᱠᱷᱚᱱ ᱡᱟᱹᱯᱤᱫ ᱫᱚ ᱚᱴᱟᱝ ᱟᱠᱟᱱ ᱛᱟᱠᱚᱣᱟ᱾ ᱥᱟᱶ ᱥᱟᱶᱛᱮ ᱚᱱᱟ ᱴᱚᱴᱷᱟ ᱨᱮᱱ ᱡᱟᱦᱟᱸ ᱛᱤᱱᱟᱹᱜ ᱦᱟᱹᱠᱩ ᱥᱟᱥᱟᱵ ᱢᱟᱹᱱᱢᱤ ᱠᱚᱦᱚᱸ ᱢᱮᱱᱟᱜ ᱟᱠᱟᱫ ᱠᱚᱣᱟ, ᱩᱱᱠᱩ ᱦᱟᱹᱠᱩ ᱥᱟᱥᱟᱵ ᱢᱟᱹᱱᱢᱤ ᱠᱚᱣᱟᱜ ᱢᱚᱱ ᱨᱮᱦᱚᱸ ᱵᱚᱛᱚᱨ ᱥᱤᱨᱡᱟᱹᱣ ᱟᱠᱟᱱ ᱛᱟᱠᱚᱣᱟ᱾ ᱪᱮᱫᱟᱜ ᱥᱮ ᱚᱱᱟ ᱤᱞᱮᱠᱴᱨᱤᱠ ᱴᱟᱣᱟᱨ ᱫᱚ ᱱᱟᱹᱭ ᱛᱟᱞᱟᱨᱮ ᱧᱩᱨ ᱠᱟᱛᱮ ᱠᱤᱪᱷᱩ ᱜᱟᱱ ᱛᱟᱨ ᱫᱚ ᱚᱱᱟ ᱫᱟᱜ ᱨᱮ ᱡᱚᱯᱚᱜ ᱟᱠᱟᱱᱟ᱾ ᱚᱱᱟ ᱵᱚᱛᱚᱨ ᱛᱮᱜᱮ ᱚᱱᱟ ᱴᱚᱴᱷᱟ ᱨᱮᱱ ᱢᱟᱹᱱᱢᱤ ᱠᱚ ᱚᱱᱟ ᱱᱟᱹᱭ ᱨᱮ ᱛᱩᱯᱩᱱ ᱥᱮᱱᱚᱜ ᱥᱮ ᱦᱟᱹᱠᱩ ᱥᱟᱥᱟᱵ ᱦᱚᱸ ᱵᱚᱛᱚᱨ ᱜᱮᱠᱚ ᱟᱴᱠᱟᱨᱮᱫ ᱠᱟᱱᱟ᱾ ᱱᱚᱝᱠᱟᱱ ᱵᱚᱛᱚᱨᱟᱱ ᱜᱷᱚᱴᱚᱱ ᱦᱩᱭ ᱛᱟᱭᱚᱢ ᱤᱞᱮᱠᱴᱨᱤᱠ ᱰᱤᱯᱟᱨᱴᱢᱮᱱᱴ ᱨᱮᱱ ᱤᱧᱡᱤᱱᱤᱭᱟᱨ ᱟᱨ ᱠᱟᱹᱢᱤᱭᱟᱹ ᱠᱚᱠᱚ ᱥᱮᱴᱮᱨ ᱟᱠᱟᱱᱟ ᱟᱨ ᱚᱱᱟ ᱤᱞᱮᱠᱴᱨᱤᱠ ᱴᱟᱣᱟᱨ ᱠᱷᱩᱱᱴᱤ ᱫᱟᱜ ᱠᱷᱚᱱ ᱨᱟᱠᱟᱵ ᱠᱟᱛᱮ ᱩᱥᱩᱞ ᱴᱷᱟᱶ ᱨᱮ ᱵᱤᱫ ᱨᱮᱭᱟᱜ ᱠᱚ ᱠᱩᱨᱩᱢᱩᱴᱩᱭᱮᱫ ᱠᱟᱱᱟ᱾ নহয়, এইটো যোৱাকালি ফ্লাছ ফ্লাড আহিলে ভূটানৰ পৰা, যিটো continuous last few days continuous rainfall হৈ আছেতো, তাৰ কাৰণে ফ্লাছ ফ্লাড আহি পেলাই আমাৰ 123 নম্বৰ লোকেশ্যনটো এইটো মানে ইৰ'চন ষ্টাৰ্ট হ'ল। ইৰ'চন ষ্টাৰ্ট হৈ প্ৰায় এটা টাৱাৰ আমাৰ কলাপছ হৈছে। কালি দিনভৰ আমাৰ মেইনটেনেঞ্চ টিমে বচাবৰ কাৰণে টাৱাৰটোৰ চেষ্টা কৰিলে, কিন্তু ইমান ইৰ'চন মানে হৈছে, বচাব নোৱাৰিলে। তো এতিয়া আমাৰ ইমাৰ্জেঞ্চি ৰেষ্টৰেশ্যন ছিষ্টেম আছে অলৰেডি, আমি ইয়াতে ছাইটত আহি আছে। ইমাৰ্জেঞ্চি ৰেষ্টৰ ছিষ্টেমত আমি লাইনটো লৈ ৰেষ্টৰ কৰিম। আচলতে এইটো ক'ৰ পৰা ক'লৈকে গৈছে? এইটো চালাকাটিৰ পৰা ভূটান গৈছে। চালাকাটিৰ পৰা ভূটান। 132 কেভি লেভেলৰ। 130। হয়। আৰু এই যে য'ত যিটো হৈছে, এইটো নদীৰ মাজত নেকি এইটো? এইটো নদীৰ বেংকত আছিলে একচুৱেলি। এইটো তাৰ নেক্সট টাৱাৰটো আমাৰ পাইল ফাউণ্ডেশ্যন আছে। তো এইটো নদীটো একচুৱেলি সেই আগেদি আছিলে, প্ৰায় 100 মিটাৰমান আগৰ পৰা এইটো ইৰ'চন হৈ হৈ আহি নদীটো এইফালে আহি আছে। তো এই টাৱাৰটো আমাৰ নৰ্মেল ফাউণ্ডেশ্যন আছিলে, নদীৰ মাজত যিটো সেইটো পাইল ফাউণ্ডেশ্যন, সেইটো একো হোৱা নাই, জাষ্ট এটা টাৱাৰ এফেক্ট হৈছে। আৰু কোনখন নদী হয়, নদীখনৰ? এইটো দেওশ্ৰী ৰিভাৰ হয়। এতিয়া আজি ঠিক কৰা হ'ব মানে? নাই, আজি আমি প্ৰথমতে ডিছমেণ্টেলিং কৰি ল'ব লাগিব, তাৰপিছত আমাৰ ERS ইয়াত ইনষ্টল কৰিম, কৰি ইয়াত আমি লাইনটো ERSলৈ আমি ট্ৰান্সফাৰ কৰিম। বৰ্তমান এইটো যিটো লাইন আছে, এইটোতো মানে যোৱাকালি যেতিয়া আহিছে, তেতিয়া বন্ধ হৈ আছে মানে? নাই, তেতিয়া আজি ৰাতিপুৱা আমি শ্বাটডাউন লৈছোঁ। আমি অলৰেডি ক্ৰিটিকেলিটিটো গম পালোঁ, এটা টাৱাৰ টিল্ট হোৱাটো আমি গম পালোঁ, লগে লগে আমি শ্বাটডাউন লৈ ল'লোঁ। লাইনটো বন্ধ কৰি পেলাই আমি এতিয়া জাষ্ট আগৰ আৰু পাছৰ টাৱাৰকেইটা ৰিস্ক হৈ আছে, সেইকেইটা আমি ছেভ কৰি আমি ডিছমেণ্টেল কৰি পেলাই ERS install কৰিম। ᱛᱚᱵᱮ ᱚᱱᱟ ᱴᱚᱴᱷᱟ ᱨᱮᱱ ᱢᱟᱹᱱᱢᱤ ᱠᱚᱣᱟᱜ ᱞᱟᱹᱭ, ᱯᱟᱨᱚᱢᱮᱱ ᱥᱮᱨᱢᱟ ᱠᱷᱚᱱ ᱱᱤᱭᱟᱹ ᱥᱮᱨᱢᱟ ᱫᱚ ᱚᱱᱟ ᱴᱚᱴᱷᱟ ᱨᱮ ᱰᱩᱵᱟᱹ ᱨᱮᱭᱟᱜ ᱪᱤᱛᱟᱹᱨ ᱫᱚ ᱟᱹᱰᱤ ᱡᱟᱹᱥᱛᱤ ᱜᱮ ᱧᱮᱞ ᱟᱠᱟᱱᱟ᱾ ᱟᱨ ᱚᱱᱟ ᱰᱩᱵᱟᱹ ᱫᱟᱜ ᱛᱮᱜᱮ ᱢᱟᱹᱱᱢᱤ ᱠᱚᱣᱟᱜ ᱪᱟᱥᱵᱟᱥ ᱠᱷᱚᱱ ᱮᱛᱚᱦᱚᱵ ᱠᱟᱛᱮ ᱢᱟᱹᱱᱢᱤ ᱠᱚᱣᱟᱜ ᱚᱲᱟᱜ ᱫᱩᱣᱟᱹᱨ ᱦᱚᱸᱭ ᱵᱟᱹᱲᱤᱡ ᱪᱟᱵᱟ ᱟᱠᱟᱫᱟ᱾ ᱱᱚᱝᱠᱟᱱ ᱦᱟᱞᱚᱛ ᱨᱮ ᱚᱱᱟ ᱴᱚᱴᱷᱟ ᱨᱮᱱ ᱢᱟᱹᱱᱢᱤ ᱠᱚᱫᱚ ᱫᱩᱠ ᱠᱚ ᱥᱚᱫᱚᱨᱮᱫ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱜᱟᱰᱟ, ᱟᱨ ᱜᱟᱰᱟ ᱤᱭᱟᱹ ᱛᱮᱜᱮ ᱚᱠᱟ ᱫᱚ ᱴᱟᱣᱟᱨ ᱠᱷᱩᱱᱴᱤ ᱠᱚ ᱢᱮᱛᱟᱜ ᱠᱟᱱ, ᱱᱚᱣᱟ ᱫᱚ ᱱᱤᱧᱡᱽᱞᱟᱹ ᱜᱟᱰᱟ ᱯᱟᱲᱟᱣ ᱮᱱᱟ᱾ ᱟᱨ ᱱᱚᱣᱟ ᱜᱟᱰᱟ ᱨᱮᱭᱟᱜ ᱚᱵᱟᱨ ᱫᱟᱜ ᱠᱟᱱᱟ, ᱟᱨ ᱱᱚᱣᱟ ᱫᱚ ᱵᱷᱩᱴᱟᱱ ᱠᱷᱚᱱ ᱦᱤᱡᱩᱜ ᱠᱟᱱᱟ᱾ ᱟᱨ ᱵᱷᱩᱴᱟᱱ ᱠᱷᱚᱱ ᱦᱤᱡᱩᱜ ᱠᱟᱱ ᱠᱟᱨᱚᱱ ᱩᱱᱠᱩ ᱵᱟᱠᱚ ᱠᱚᱱᱴᱨᱳᱞ ᱫᱟᱲᱮᱭᱟᱜ ᱠᱟᱱᱛᱮ ᱚᱱᱟ ᱫᱟᱜ ᱱᱚᱛᱮ ᱠᱚ ᱥᱟᱯᱞᱟᱭ ᱠᱮᱫᱟ, ᱟᱨ ᱱᱚᱛᱮ ᱠᱚ ᱥᱟᱯᱞᱟᱭᱮᱫ ᱠᱟᱱᱛᱮ ᱱᱚᱛᱮ ᱧᱩᱨᱦᱟᱹᱭᱮᱱᱟ᱾ ᱟᱨ ᱱᱚᱛᱮ ᱧᱩᱨᱦᱟᱹᱭᱮᱱ ᱤᱭᱟᱹᱛᱮ ᱟᱨ ᱚᱠᱟ ᱫᱚ ᱴᱟᱣᱟᱨ ᱵᱚᱱ ᱧᱮᱞ ᱫᱟᱲᱮᱭᱟᱜ ᱠᱟᱱᱟ, ᱚᱱᱟ ᱴᱟᱣᱟᱨ ᱦᱚᱸ ᱚᱱᱟ ᱫᱟᱜ ᱤᱭᱟᱹ ᱛᱮᱜᱮ ᱵᱟᱹᱲᱤᱡ ᱮᱱᱟ᱾ ᱛᱤᱱᱟᱹᱜ ᱠᱷᱩᱱᱴᱤ ᱵᱷᱤᱸᱫᱟᱹᱲ ᱠᱟᱱᱟ? ᱚᱱᱟ ᱠᱷᱩᱱᱴᱤ ᱫᱚ ᱢᱤᱫᱴᱮᱡ ᱠᱷᱩᱱᱴᱤ ᱵᱷᱤᱸᱫᱟᱹᱲ ᱮᱱᱟ, ᱟᱨ ᱚᱱᱟ ᱪᱟᱞᱟᱣᱮᱱ ᱵᱚᱪᱷᱚᱨ ᱠᱷᱚᱱᱟᱜ ᱛᱷᱚᱲᱟ ᱛᱷᱚᱲᱟ ᱫᱷᱟᱥᱟᱣ ᱠᱟᱱ ᱛᱟᱦᱮᱱᱟ, ᱟᱨ ᱤᱱᱨᱮ ᱵᱟᱝ ᱩᱞᱴᱟᱹᱣ ᱞᱮᱱ ᱤᱭᱟᱹᱛᱮ ᱱᱤᱭᱟᱹ ᱵᱟᱨ ᱰᱩᱵᱟᱹ ᱫᱚ ᱟᱹᱰᱤ ᱳᱵᱷᱟᱨᱴᱮᱠ ᱜᱮᱭᱟ, ᱟᱨ ᱟᱹᱰᱤ ᱳᱵᱷᱟᱨᱴᱮᱠ ᱰᱩᱵᱟᱹ ᱤᱭᱟᱹ ᱛᱮᱜᱮ ᱱᱚᱣᱟ ᱴᱟᱣᱟᱨ ᱠᱷᱩᱱᱴᱤ ᱫᱚ ᱵᱷᱤᱸᱫᱟᱹᱲ ᱮᱱᱟ᱾ ᱟᱨ ᱱᱤᱛᱚᱜ ᱠᱚ ᱦᱮᱡ ᱟᱠᱟᱱᱟ ᱚᱱᱟ ᱨᱮ ᱤᱧᱡᱤᱱᱤᱭᱟᱨ ᱟᱨ ᱢᱤᱢᱤᱫ ᱜᱚᱴᱮᱡ ᱚᱱᱟ ᱨᱮᱱ ᱣᱟᱨᱠᱟᱨ ᱠᱚ ᱦᱮᱡ ᱟᱠᱟᱱᱟ, ᱟᱨ ᱩᱱᱠᱩ ᱠᱳᱢᱯᱟᱱᱤ ᱨᱮᱱ, ᱟᱨ ᱩᱱᱠᱩ ᱱᱤᱛ ᱫᱷᱟᱹᱨᱤᱡ ᱛᱮᱦᱚᱸ ᱚᱱᱟ ᱚᱱᱞᱤ ᱠᱚ ᱧᱮᱞ ᱠᱮᱫᱟ, ᱟᱨ ᱧᱮᱞ ᱤᱭᱟᱹᱛᱮ ᱢᱤᱢᱤᱫ ᱜᱚᱴᱮᱡ ᱚᱱᱟ ᱠᱚ ᱥᱟᱢᱴᱟᱣ ᱮᱫᱟ, ᱟᱨ ᱥᱟᱢᱴᱟᱣ ᱠᱟᱛᱮ ᱚᱱᱟ ᱱᱤᱛᱚᱜ ᱥᱟᱢᱴᱟᱣ ᱠᱚ, ᱟᱨ ᱥᱟᱢᱴᱟᱣ ᱠᱟᱛᱮ ᱚᱱᱟ ᱥᱟᱨᱵᱷᱮ ᱠᱟᱛᱮ ᱟᱨᱦᱚᱸ ᱮᱴᱟᱜ ᱨᱮ, ᱟᱨ ᱚᱱᱟ ᱞᱮᱠᱟᱛᱮ ᱚᱸᱰᱮ ᱠᱚ ᱵᱮᱱᱟᱣ ᱞᱟᱹᱜᱤᱫ ᱠᱩᱨᱩᱢᱩᱴᱩ ᱨᱮ ᱢᱮᱱᱟᱜ ᱠᱚᱣᱟ᱾ ᱪᱮᱫ ᱴᱟᱣᱟᱨ ᱠᱷᱩᱱᱴᱤ ᱛᱟᱦᱮᱸ ᱠᱟᱱᱟ ᱚᱱᱟ ᱫᱚ? ᱚᱱᱟ ᱨᱮᱭᱟᱜ ᱴᱟᱣᱟᱨ ᱠᱷᱩᱱᱴᱤ ᱫᱚ ᱱᱤᱛᱚᱜ ᱵᱚᱱ ᱧᱮᱞ ᱠᱮᱭᱟ, ᱪᱟᱞᱟᱣᱮᱱ ᱫᱤᱱ 4 ᱞᱟᱭᱤᱱ ᱛᱟᱦᱮᱸ ᱠᱟᱱᱟ ᱟᱨ ᱚᱱᱟ ᱫᱚ 3 ᱞᱟᱭᱤᱱ ᱠᱟᱱᱟ, ᱟᱨ ᱚᱱᱟ ᱵᱮᱱᱟᱣ ᱛᱟᱦᱮᱸ ᱠᱟᱱᱟ ᱟᱨ ᱚᱱᱟ 3 ᱞᱟᱭᱤᱱ ᱴᱟᱣᱟᱨ ᱠᱷᱩᱱᱴᱤ ᱛᱟᱦᱮᱸ ᱠᱟᱱᱟ᱾ ᱟᱨ ᱱᱚᱣᱟ ᱮᱞᱟᱠᱟ ᱱᱚᱝᱠᱟᱱ ᱰᱩᱵᱟᱹ ᱫᱚ ᱱᱮᱥ ᱜᱮ ᱵᱟᱹᱲᱛᱤ ᱥᱮ ᱪᱮᱫ ᱞᱮᱠᱟ? ᱱᱮᱥ ᱫᱚ ᱛᱷᱚᱲᱟ ᱳᱵᱷᱟᱨᱴᱮᱠ ᱜᱮᱭᱟ, ᱟᱨ ᱪᱟᱞᱟᱣᱮᱱ ᱫᱚᱢ ᱦᱚᱸ ᱚᱱᱠᱟ ᱳᱵᱷᱟᱨᱴᱮᱠ ᱜᱮ ᱛᱟᱦᱮᱸ ᱠᱟᱱᱟ, ᱛᱷᱚᱲᱟ ᱠᱚᱢ ᱧᱚᱜ ᱛᱟᱦᱮᱸ ᱠᱟᱱᱟ ᱪᱟᱞᱟᱣᱮᱱ ᱵᱚᱪᱷᱚᱨ ᱫᱚ, ᱟᱨ ᱱᱮᱥ ᱫᱚ ᱟᱹᱰᱤ ᱳᱵᱷᱟᱨᱴᱮᱠ ᱜᱮᱭᱟ᱾ ᱟᱨ ᱚᱱᱟ ᱳᱵᱷᱟᱨᱴᱮᱠ ᱫᱚ ᱱᱤᱛ ᱫᱷᱟᱹᱨᱤᱡ ᱫᱚ ᱱᱚᱣᱟ ᱠᱚᱨᱮ ᱡᱟᱭᱜᱟ ᱟᱨ ᱡᱟᱹᱢᱤ ᱠᱚᱦᱚᱸ ᱚᱱᱠᱟ ᱜᱮ ᱢᱤᱢᱤᱫ ᱜᱚᱴᱮᱡ ᱦᱚᱲ ᱵᱚᱭᱦᱟ ᱟᱨ ᱟᱹᱫᱤᱵᱟᱹᱥᱤ ᱵᱚᱭᱦᱟ ᱠᱚᱣᱟᱜ ᱟᱨ ᱢᱤᱪᱚᱜ ᱵᱚᱭᱦᱟ ᱠᱚᱣᱟᱜ ᱦᱚᱸ ᱛᱟᱦᱮᱸ ᱠᱟᱱᱟ, ᱟᱫᱚ ᱩᱱᱠᱩᱣᱟᱜ ᱫᱚ ᱵᱟᱫ ᱫᱮ᱾ ᱟᱨ ᱱᱚᱣᱟ ᱟᱹᱫᱤᱵᱟᱹᱥᱤ ᱠᱚᱣᱟᱜ ᱡᱩᱢᱤ ᱡᱟᱭᱜᱟ ᱩᱱᱠᱩᱣᱟᱜ ᱦᱚᱸ ᱚᱱᱠᱟ ᱜᱮ ᱵᱟᱹᱲᱤᱡ ᱮᱱᱟ, ᱮᱱᱛᱮ ᱫᱷᱟᱥᱟᱣ ᱠᱟᱱᱟ ᱟᱨ ᱨᱚᱦᱚᱭ ᱦᱩᱲᱩ ᱚᱱᱟ ᱦᱚᱸ ᱵᱟᱹᱲᱤᱡ ᱪᱟᱵᱟᱭᱮᱱ ᱛᱟᱠᱚᱣᱟ᱾ ᱟᱫᱚ ᱩᱱᱠᱩ ᱦᱚᱲ ᱱᱤᱛ ᱫᱷᱟᱹᱨᱤᱡ ᱛᱮ ᱩᱱᱠᱩ ᱥᱛᱷᱟᱭᱤ ᱧᱟᱢ ᱞᱟᱹᱜᱤᱫ ᱥᱚᱨᱠᱟᱨ ᱪᱮᱫ ᱦᱚᱸ ᱫᱟᱭ ᱫᱟᱹᱵᱤ ᱵᱟᱭ ᱫᱚᱦᱚ ᱟᱠᱟᱫᱼᱟ᱾ ᱟᱨ ᱚᱱᱟᱜᱮ ᱩᱱᱠᱩ ᱦᱚᱲ ᱠᱚ ᱟᱹᱰᱤ ᱟᱸᱴ ᱠᱚ ᱰᱤᱢᱟᱱᱰ ᱠᱮᱫᱟ, ᱟᱨ ᱰᱤᱢᱟᱱᱰ ᱠᱟᱛᱮ ᱱᱤᱛ ᱫᱚ ᱥᱚᱨᱠᱟᱨ ᱚᱱᱟ ᱫᱟᱭ ᱫᱟᱹᱵᱤ ᱵᱟᱭ ᱫᱚᱦᱚ ᱟᱠᱟᱫᱼᱟ᱾ ᱟᱨ ᱫᱟᱭ ᱫᱟᱹᱵᱤ ᱵᱟᱭ ᱫᱚᱦᱚ ᱟᱠᱟᱫ ᱛᱮ ᱩᱱᱠᱩ ᱫᱚ ᱟᱹᱰᱤ ᱦᱟᱞᱮ ᱰᱟᱞᱮ ᱜᱮ ᱢᱮᱱᱟᱜ ᱦᱟᱛᱟᱲ ᱟᱠᱟᱫ ᱠᱚᱣᱟ᱾ ᱥᱚᱨᱠᱟᱨ ᱠᱷᱚᱱ ᱤᱱᱠᱩᱭᱟᱨᱤ ᱦᱩᱭ ᱠᱟᱱᱟ ᱥᱮ ᱵᱟᱝ ᱚᱱᱟ? ᱥᱚᱨᱠᱟᱨ ᱠᱷᱚᱱ ᱚᱱᱟ ᱨᱮᱭᱟᱜ ᱚᱠᱟ ᱫᱚ ᱦᱟᱥᱟᱭ ᱫᱷᱚᱝᱥᱚᱭᱮᱫ ᱠᱟᱱ ᱥᱮ ᱡᱚᱢᱤ ᱫᱷᱚᱝᱥᱚᱭᱮᱫ ᱠᱟᱱ, ᱚᱱᱟ ᱨᱮ ᱱᱤᱛ ᱫᱷᱟᱹᱨᱤᱡ ᱛᱮ ᱤᱱᱠᱩᱭᱟᱨᱤ ᱵᱟᱠᱚ ᱦᱮᱡ ᱟᱠᱟᱱᱟ᱾ ᱟᱨ ᱱᱩᱠᱩ ᱫᱚ ᱰᱤᱢᱟᱱᱰ ᱨᱮᱜᱮ ᱢᱮᱱᱟᱜ ᱠᱚᱣᱟ, ᱮᱱᱛᱮ ᱱᱤᱛ ᱫᱷᱟᱹᱨᱤᱡ ᱛᱮ ᱰᱤᱢᱟᱱᱰ ᱦᱚᱸ ᱵᱟᱝ ᱯᱷᱩᱞᱯᱷᱤᱞ ᱠᱟᱱ ᱛᱟᱠᱚᱣᱟ᱾ ᱟᱨ ᱱᱚᱣᱟ ᱦᱟᱥᱟ ᱠᱚᱫᱚ ᱱᱮᱥ ᱜᱮ ᱫᱷᱟᱥᱟᱜ ᱠᱟᱱ ᱛᱟᱠᱚᱣᱟ ᱥᱮ ᱫᱤᱱ ᱠᱟᱞᱚᱢ ᱠᱷᱚᱱ ᱦᱚᱸ? ᱟᱨ ᱱᱚᱣᱟ ᱦᱟᱥᱟ ᱫᱚ ᱫᱤᱱ ᱠᱟᱞᱚᱢ ᱠᱷᱚᱱ ᱩᱱᱠᱩᱣᱟᱜ ᱫᱚ ᱫᱷᱟᱥᱟᱜ ᱨᱮᱜᱮ ᱢᱮᱱᱟᱜᱼᱟ, ᱟᱨ ᱱᱮᱥ ᱫᱚ ᱳᱵᱷᱟᱨ ᱧᱚᱜ ᱫᱷᱟᱥᱟᱜ ᱠᱟᱱ ᱛᱟᱠᱚᱣᱟ᱾ ᱟᱨ ᱱᱚᱣᱟ ᱜᱟᱰᱟ ᱫᱚ ᱪᱮᱛᱟᱱ ᱱᱟᱠᱷᱟ ᱪᱮᱫ ᱜᱟᱰᱟ ᱠᱚ ᱢᱮᱛᱟᱜᱼᱟ? ᱟᱨ ᱪᱮᱛᱟᱱ ᱱᱟᱠᱷᱟ ᱫᱚ ᱢᱤᱫᱴᱮᱡ ᱵᱷᱚᱨ ᱜᱟᱰᱟ ᱠᱚ ᱢᱮᱛᱟᱜ ᱠᱟᱱᱟ, ᱟᱨ ᱵᱷᱚᱨ ᱜᱟᱰᱟ ᱵᱟᱫ ᱠᱟᱛᱮ ᱚᱱᱟ ᱜᱟᱰᱟ ᱫᱚ ᱱᱚᱛᱮ ᱨᱮᱜᱮ ᱦᱮᱡ ᱮᱱᱟ᱾ ᱛᱚᱵᱮ ᱱᱤᱡᱽᱨᱟ ᱱᱟᱹᱭ ᱛᱟᱞᱟᱨᱮ ᱤᱞᱮᱠᱴᱨᱤᱠ ᱴᱟᱣᱟᱨ ᱧᱩᱨ ᱟᱠᱟᱱ ᱠᱷᱟᱹᱛᱤᱨ ᱛᱮ ᱠᱤᱪᱷᱩᱜᱟᱱ ᱮᱞᱟᱠᱟ ᱨᱮᱫᱚ ᱤᱞᱮᱠᱴᱨᱤᱠ ᱢᱮᱱᱫᱚ ᱠᱟᱨᱮᱱᱴ ᱵᱟᱹᱱᱩᱜ ᱟᱠᱟᱫᱟ᱾ ᱚᱱᱟ ᱠᱷᱟᱹᱛᱤᱨ ᱢᱟᱹᱱᱢᱤ ᱠᱚᱣᱟᱜ ᱚᱲᱟᱜ ᱨᱮ ᱵᱤᱡᱽᱞᱤ ᱢᱟᱨᱥᱟᱞ ᱟᱨ ᱯᱷᱮᱱ ᱦᱚᱸ ᱵᱟᱝ ᱪᱟᱹᱞᱩᱜ ᱠᱟᱱᱟ᱾ ᱚᱱᱟ ᱠᱷᱟᱹᱛᱤᱨ ᱱᱚᱣᱟ ᱜᱚᱨᱚᱢ ᱨᱮ ᱢᱟᱹᱱᱢᱤ ᱠᱚᱫᱚ ᱟᱹᱰᱤ ᱛᱮᱫ ᱜᱮ ᱦᱚᱨᱚᱵᱚᱨᱚ ᱨᱮᱠᱚ ᱯᱟᱲᱟᱣ ᱟᱠᱟᱱᱟ᱾ ᱚᱱᱟ ᱴᱚᱴᱷᱟ ᱨᱮᱱ ᱢᱟᱹᱱᱢᱤ ᱠᱚᱣᱟᱜ ᱞᱟᱹᱭ, ᱞᱚᱜᱚᱱ ᱠᱷᱚᱱ ᱞᱚᱜᱚᱱ ᱱᱚᱣᱟ ᱤᱞᱮᱠᱴᱨᱤᱠ ᱴᱟᱣᱟᱨ ᱠᱷᱩᱱᱴᱤ ᱚᱸᱰᱮ ᱠᱷᱚᱱ ᱚᱪᱚᱜ ᱠᱟᱛᱮ ᱩᱥᱩᱞ ᱴᱷᱟᱶ ᱨᱮ ᱵᱤᱫ ᱠᱟᱛᱮ ᱢᱟᱲᱟᱝ ᱞᱮᱠᱟᱜᱮ ᱤᱞᱮᱠᱴᱨᱤᱠ ᱥᱟᱯᱞᱟᱭ ᱠᱚ ᱪᱟᱹᱞᱩᱭ ᱢᱟ᱾ ᱛᱚᱵᱮ ᱟᱹᱱᱤᱡ ᱜᱮ ᱚᱱᱟ ᱴᱚᱴᱷᱟ ᱨᱮᱱ ᱢᱟᱹᱱᱢᱤ ᱠᱚ ᱚᱱᱟ ᱱᱟᱹᱭ ᱨᱮ ᱛᱩᱯᱩ ᱯᱷᱟᱨᱪᱟ ᱠᱷᱚᱱ ᱮᱛᱚᱦᱚᱵ ᱠᱟᱛᱮ ᱜᱷᱟᱨᱚᱸᱡᱽ ᱨᱮᱭᱟᱜ ᱛᱷᱟᱹᱨᱤ ᱵᱟᱹᱴᱤ ᱢᱟᱸᱡᱟᱣ ᱠᱷᱚᱱ ᱮᱛᱚᱦᱚᱵ ᱠᱟᱛᱮ ᱞᱩᱜᱽᱲᱤ ᱯᱷᱟᱨᱪᱟ ᱠᱟᱹᱢᱤ ᱦᱚᱨᱟ ᱦᱚᱸᱠᱚ ᱠᱚᱨᱟᱣ ᱫᱟᱲᱮᱭᱟᱜᱼᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾